ᱢᱟᱹᱱᱢᱤ ᱦᱚᱸ ᱠᱟᱱᱟ ᱠᱚ ᱢᱤᱫ ᱥᱚᱨᱮᱥ ᱡᱤᱭᱟᱹᱞᱤ᱾ ᱪᱮᱫᱟᱜ ᱥᱮ ᱢᱟᱹᱱᱢᱤ ᱫᱚ ᱵᱤᱪᱟᱹᱨ ᱵᱷᱟᱵᱽᱱᱟ ᱩᱭᱦᱟᱹᱨ ᱫᱟᱲᱮ ᱛᱟᱠᱚ ᱢᱮᱱᱟᱜᱼᱟ᱾ ᱛᱚ ᱡᱟᱦᱟᱸ ᱠᱟᱱ ᱜᱮ, ᱚᱱᱟ ᱠᱚ ᱛᱟᱞᱟᱨᱮ ᱢᱤᱫᱴᱤᱡ ᱚᱱᱚᱬᱦᱮ, ᱠᱷᱟᱴᱚ ᱥᱟᱺᱦᱤᱡ ᱚᱱᱚᱬᱦᱮ ᱥᱟᱯᱲᱟᱣ ᱟᱠᱟᱫ, ᱚᱱᱟᱜᱤᱧ ᱞᱟᱹᱭ ᱟᱸᱡᱚᱢ ᱟᱵᱚᱱᱟ᱾ ᱫᱤᱥᱚᱢ ᱛᱟᱵᱚ ᱯᱷᱩᱨᱜᱟᱹᱞ ᱠᱟᱛᱮ, ᱥᱮᱨᱢᱟ ᱥᱮᱨᱢᱟ ᱯᱟᱨᱚᱢ ᱠᱟᱛᱮ, ᱛᱚᱵᱮ ᱨᱮᱦᱚᱸ ᱥᱟᱱᱛᱟᱲ ᱫᱤᱠᱩ ᱜᱚᱵᱚᱞ ᱨᱮ᱾ ᱥᱟᱱᱛᱟᱲ ᱡᱟᱹᱛᱤ ᱢᱮᱱᱟᱜ ᱟᱹᱰᱤ ᱱᱟᱪᱟᱨ ᱨᱮ᱾ ᱚᱞᱮᱢ ᱥᱮᱬᱟ ᱠᱮᱫ, ᱨᱚᱲᱮᱢ ᱥᱮᱬᱟ ᱠᱮᱜᱼᱟ, ᱮᱱᱦᱚᱸ ᱵᱟᱵᱚ ᱵᱟᱹᱜᱤ ᱞᱮᱜᱼᱟ ᱫᱟᱫᱚᱱ ᱠᱟᱹᱢᱤ ᱪᱟᱞᱟᱜ᱾ ᱚᱞ ᱛᱟᱦᱮᱸ ᱠᱟᱱᱟ ᱛᱟᱵᱚ, ᱨᱚᱲ ᱛᱟᱦᱮᱸ ᱠᱟᱱ ᱛᱟᱵᱚ, ᱢᱟᱹᱱ ᱜᱮ ᱵᱟᱝ ᱮᱢ ᱧᱟᱢ ᱞᱮᱫ ᱫᱤᱥᱚᱢ ᱨᱮ᱾ ᱞᱮᱠᱷᱟ ᱟᱫ ᱠᱮᱫ ᱢᱮᱭᱟ ᱠᱚ ᱟᱢ ᱫᱚ ᱪᱷᱟᱹᱛᱤᱠ ᱛᱟᱞᱟᱨᱮ᱾ ᱪᱷᱟᱹᱛᱤᱠ ᱛᱮᱵᱚᱱ ᱚᱞ ᱯᱟᱲᱦᱟᱣ ᱞᱮᱱᱛᱮ ᱞᱮᱠᱷᱟ ᱨᱮᱵᱚᱱ ᱟᱫᱮᱱ ᱫᱤᱥᱚᱢ ᱛᱟᱞᱟᱨᱮ᱾ ᱚᱞ ᱪᱤᱠᱤ ᱛᱮ ᱪᱮᱫᱟᱜ ᱥᱟᱱᱛᱟᱲ ᱛᱮᱵᱚ ᱨᱚᱲᱟ? ᱚᱞ ᱪᱤᱠᱤ ᱛᱮᱵᱚ ᱪᱮᱫᱟᱜ ᱥᱟᱱᱛᱟᱲ ᱛᱮᱵᱚ ᱨᱚᱲᱟ? ᱫᱤᱥᱚᱢ ᱨᱮ ᱥᱟᱱᱛᱟᱲ ᱥᱟᱶᱛᱟ ᱧᱩᱛᱩᱢ ᱵᱚ ᱫᱚᱦᱚᱭᱟ᱾ ᱱᱚᱣᱟ ᱚᱱᱚᱬᱦᱮ ᱫᱚ ᱱᱟᱜ ᱱᱚᱰᱮ ᱜᱮ ᱰᱩᱜᱤ ᱠᱟᱱᱟ᱾